ᱢᱮᱱᱠᱷᱟᱱ ᱞᱟᱹᱲᱦᱟᱹᱭ ᱠᱷᱟᱡ ᱵᱚᱱ ᱱᱚᱝᱠᱟ ᱫᱚ ᱵᱟᱵᱚᱱ ᱞᱟᱹᱲᱦᱟᱹᱭᱟ᱾ ᱟᱨ ᱯᱟᱨ ᱨᱮᱭᱟᱜ ᱵᱚᱱ ᱞᱟᱹᱲᱦᱟᱹᱭᱟ᱾ ᱥᱟᱞ ᱞᱮᱠᱟᱛᱮ ᱦᱮᱡ ᱠᱟᱱᱟᱭ, ᱞᱮᱠᱤᱱ ᱤᱞᱮᱠᱥᱚᱱ ᱡᱚᱠᱷᱚᱱ ᱪᱮᱫ ᱢᱮᱱᱟ? ᱦᱟᱢ ᱟᱭ, ᱦᱟᱢ ᱱᱤᱛᱚᱜ ᱛᱚᱨᱱᱤ ᱫᱚ ᱵᱮᱴᱟ ᱞᱟᱹᱜᱤᱫ᱾ ᱦᱟᱢᱟᱨ ᱵᱟᱯᱟ ᱫᱚ ᱯᱩᱨᱟ ᱫᱷᱚᱨᱚᱢ ᱡᱟᱣᱟ ᱦᱮᱞᱳ᱾ ᱦᱟᱢᱱᱤ ᱯᱩᱨᱟ ᱰᱷᱮᱨᱤ ᱛᱮ ᱦᱟᱢᱱᱤ ᱥᱚᱢᱵᱚᱱ ᱪᱷᱳ᱾ ᱟᱨ ᱥᱟᱨ ᱛᱚ ᱦᱟᱢᱱᱤ ᱞᱟᱜᱚ᱾ ᱵᱷᱳᱴ ᱤᱧ ᱯᱮ᱾ ᱟᱹᱫᱤᱵᱟᱹᱥᱤ ᱪᱮᱛᱟᱱ ᱨᱮ ᱛᱮᱦᱮᱧ ᱡᱟᱭᱜᱟ ᱵᱟᱧᱪᱟᱣ ᱠᱷᱟᱹᱛᱤᱨ ᱛᱮᱠᱚ ᱫᱟᱞ ᱢᱮᱭᱟ᱾ ᱜᱟᱹᱭ ᱰᱟᱝᱨᱟᱭ ᱠᱩᱢᱵᱽᱲᱩᱭ ᱛᱟᱢᱟ, ᱩᱞᱴᱟᱹᱣ ᱛᱮ ᱟᱢᱮ ᱫᱟᱞ ᱢᱮᱭᱟ᱾ ᱵᱟᱥ ᱨᱮᱢ ᱫᱮᱡᱚᱜᱼᱟ, ᱟᱢ ᱚᱸᱰᱮᱭ ᱫᱟᱞ ᱢᱮᱭᱟ᱾ ᱡᱟᱦᱟᱸ ᱨᱮᱜᱮ ᱟᱵᱚ ᱠᱚ ᱫᱟᱞ ᱵᱚᱱᱟ, ᱱᱤᱛ ᱦᱟᱨ ᱡᱤᱞᱟ ᱨᱮ, ᱱᱚᱣᱟ ᱫᱮᱣᱜᱷᱚᱨ ᱡᱤᱞᱟ ᱨᱮ ᱢᱚᱫᱷᱩᱯᱩᱨ ᱟᱛᱳ ᱨᱮ ᱯᱟᱥᱮ ᱠᱟᱹᱭ ᱡᱟᱭᱜᱟ ᱨᱮ ᱱᱚᱝᱠᱟ ᱦᱩᱭ ᱠᱟᱱᱟ᱾ ᱯᱩᱨᱟᱹ ᱦᱚᱞᱟ ᱢᱟᱦᱫᱮᱨ ᱜᱮᱠᱚ ᱞᱟᱹᱭ ᱠᱮᱫᱟ, 9 ᱛᱟᱹᱨᱤᱠᱷ ᱦᱚᱸ ᱚᱸᱰᱮ ᱟᱭᱢᱟ ᱟᱵᱚᱨᱮᱱ ᱦᱚᱲ ᱜᱤᱫᱽᱨᱟᱹ ᱠᱚ ᱫᱟᱞ ᱦᱚᱪᱚ ᱠᱟᱱᱟ᱾ ᱛᱮᱦᱮᱧ ᱚᱠᱟ ᱟᱵᱚᱨᱮᱱ ᱥᱚᱨᱠᱟᱨ, ᱛᱮᱦᱮᱧ ᱚᱠᱟ ᱟᱵᱚ ᱟᱞᱟᱜᱽ ᱨᱟᱡᱽ ᱨᱮᱱᱟᱜ ᱥᱟᱯᱱᱟ ᱵᱚᱱ ᱧᱮᱞ ᱠᱟᱱᱟ, ᱚᱠᱟ ᱛᱮᱦᱮᱧ ᱟᱵᱚ ᱡᱷᱟᱲᱠᱷᱚᱸᱰ ᱫᱤᱥᱚᱢ ᱨᱮᱱᱟᱜ ᱥᱟᱯᱱᱟ ᱵᱚᱱ ᱧᱮᱞ ᱠᱟᱱᱟ, ᱚᱠᱟ ᱫᱤᱥᱚᱢ ᱟᱵᱚ ᱨᱟᱡᱽ ᱨᱮᱱᱟᱜ ᱥᱟᱯᱱᱟ ᱵᱚᱱ ᱧᱮᱞᱮᱫ ᱠᱟᱱᱟ, ᱚᱠᱟ ᱟᱵᱚ ᱞᱟᱠᱷᱚ ᱞᱟᱠᱷ ᱦᱚᱲ ᱢᱮᱱᱟᱜ ᱵᱚᱱᱟ, ᱞᱮᱠᱤᱱ ᱩᱱᱠᱩ ᱵᱟᱨ ᱜᱟᱱᱰᱟ ᱫᱤᱠᱩ ᱵᱟᱵᱚᱱ ᱞᱟᱜᱟ ᱫᱟᱲᱮᱭᱟᱠᱚ ᱠᱟᱱᱟ᱾ ᱟᱨ ᱱᱚᱣᱟ ᱡᱟᱭᱜᱟ ᱦᱟᱥᱟ ᱨᱮᱵᱚᱱ ᱫᱩᱲᱩᱵ ᱟᱠᱟᱱ ᱱᱚᱰᱮ ᱨᱮᱱ ᱢᱟᱹᱡᱷᱤ ᱵᱟᱵᱟ ᱟᱨ ᱥᱟᱱᱟᱢ ᱯᱚᱱᱚᱛ ᱠᱷᱚᱱ ᱥᱚᱦᱚᱨ ᱥᱮᱴᱮᱨ ᱟᱠᱟᱱ ᱡᱚᱛᱚ ᱢᱟᱹᱡᱷᱤ ᱵᱟᱵᱟ ᱠᱚ ᱟᱨ ᱡᱚᱛᱚ ᱱᱚᱰᱮ ᱛᱤᱱᱟᱹᱜ ᱦᱩᱞᱜᱟᱹᱨᱤᱭᱟᱹ ᱡᱚᱛᱚ ᱵᱚᱭᱦᱟ ᱢᱤᱥᱨᱟ ᱠᱚ, ᱜᱚᱜᱚ ᱠᱚ, ᱵᱟᱵᱟ ᱠᱚ, ᱡᱚᱛᱚ ᱠᱚ ᱤᱧ ᱥᱮᱫ ᱠᱷᱚᱱ ᱦᱩᱞ ᱡᱚᱦᱟᱨᱤᱧ ᱪᱟᱞ ᱟᱯᱮ ᱠᱟᱱᱟ᱾ ᱛᱮᱦᱮᱧ ᱚᱠᱟ ᱯᱚᱨᱤᱥᱛᱷᱤᱛᱤ ᱟᱵᱚ ᱛᱟᱞᱟᱨᱮ ᱦᱮᱡ ᱟᱠᱟᱱᱟ, ᱥᱤᱨᱯ ᱛᱮᱦᱮᱧ ᱵᱚᱲᱚᱵᱟᱹᱫᱽ ᱨᱮᱱᱟᱜ ᱠᱟᱛᱷᱟ ᱫᱚ ᱵᱟᱝ ᱠᱟᱱᱟ, ᱯᱩᱨᱟᱹ ᱟᱵᱚᱣᱟᱜ ᱡᱷᱟᱲᱠᱷᱚᱸᱰ ᱯᱚᱱᱚᱛ ᱨᱮᱱᱟᱜ ᱥᱮ ᱯᱩᱨᱟᱹ ᱵᱷᱟᱨᱚᱛ ᱫᱤᱥᱚᱢ ᱨᱮᱱᱟᱜ ᱠᱟᱛᱷᱟ ᱠᱟᱱᱟ᱾ ᱟᱹᱫᱤᱵᱟᱹᱥᱤ ᱪᱮᱛᱟᱱ ᱨᱮ ᱛᱮᱦᱮᱧ ᱡᱟᱭᱜᱟ ᱵᱟᱧᱪᱟᱣ ᱠᱷᱟᱹᱛᱤᱨ ᱛᱮᱠᱚ ᱫᱟᱞ ᱢᱮᱭᱟ, ᱜᱟᱹᱭ ᱰᱟᱝᱨᱟᱭ ᱠᱩᱢᱵᱽᱲᱩᱭ ᱛᱟᱢᱟ, ᱩᱞᱴᱟᱹᱣ ᱛᱮ ᱟᱢᱮ ᱫᱟᱞ ᱢᱮᱭᱟ, ᱵᱟᱥ ᱨᱮᱢ ᱫᱮᱡᱚᱜᱼᱟ, ᱟᱢ ᱚᱸᱰᱮᱭ ᱫᱟᱞ ᱢᱮᱭᱟ, ᱡᱟᱦᱟᱸ ᱨᱮᱜᱮ ᱟᱵᱚ ᱠᱚ ᱫᱟᱞ ᱵᱚᱱᱟ᱾ ᱱᱤᱛᱚᱜ ᱦᱟᱨᱮᱠ ᱫᱟᱞ ᱠᱟᱨᱤᱵᱟᱱ ᱱᱤᱭᱟᱹ ᱢᱤᱫ ᱥᱚᱯᱛᱟᱦ ᱵᱷᱤᱛᱨᱤ ᱵᱷᱤᱛᱨᱤ ᱨᱮ ᱯᱨᱟᱭ ᱤᱧ ᱴᱷᱮᱱ ᱡᱟᱱᱠᱟᱨᱤ ᱡᱟᱦᱟᱸ ᱦᱮᱡ ᱮᱱᱟ, ᱵᱚᱞᱮ ᱦᱟᱨ ᱡᱤᱞᱟ ᱨᱮ, ᱱᱚᱣᱟ ᱫᱮᱣᱜᱷᱚᱨ ᱡᱤᱞᱟ ᱨᱮ ᱢᱚᱫᱷᱩᱯᱩᱨ ᱟᱛᱳ ᱨᱮ ᱯᱟᱥᱮ ᱠᱟᱹᱭ ᱡᱟᱭᱜᱟ ᱨᱮ ᱱᱚᱝᱠᱟ ᱦᱩᱭ ᱠᱟᱱᱟ, ᱫᱟᱞ ᱛᱟᱯᱟᱢ ᱦᱩᱭ ᱠᱟᱱᱟ᱾ ᱯᱟᱹᱠᱩᱲ ᱨᱮ ᱦᱚᱞᱟ ᱢᱟᱦᱫᱮᱨ ᱜᱮᱠᱚ ᱞᱟᱹᱭ ᱠᱮᱫᱟ, 9 ᱛᱟᱹᱨᱤᱠᱷ ᱦᱚᱸ ᱚᱸᱰᱮ ᱟᱭᱢᱟ ᱟᱵᱚᱨᱮᱱ ᱦᱚᱲ ᱜᱤᱫᱽᱨᱟᱹ ᱠᱚ ᱫᱟᱞ ᱦᱚᱪᱚ ᱠᱟᱱᱟ᱾ ᱛᱮᱦᱮᱧ ᱚᱠᱟ ᱟᱵᱚᱨᱮᱱ ᱥᱚᱨᱠᱟᱨ, ᱛᱮᱦᱮᱧ ᱚᱠᱟ ᱟᱵᱚ ᱟᱞᱟᱜᱽ ᱨᱟᱡᱽ ᱨᱮᱱᱟᱜ ᱥᱟᱯᱱᱟ ᱵᱚᱱ ᱧᱮᱞᱮᱫ ᱠᱟᱱᱟ, ᱚᱠᱟ ᱛᱮᱦᱮᱧ ᱟᱵᱚ ᱡᱷᱟᱲᱠᱷᱚᱸᱰ ᱫᱤᱥᱚᱢ ᱨᱮᱱᱟᱜ ᱥᱟᱯᱱᱟ ᱵᱚᱱ ᱧᱮᱞᱮᱫ ᱠᱟᱱᱟ, ᱚᱠᱟ ᱫᱤᱥᱚᱢ ᱟᱵᱚ ᱨᱟᱡᱽ ᱨᱮᱱᱟᱜ ᱥᱟᱯᱱᱟ ᱵᱚᱱ ᱧᱮᱞᱮᱫ ᱠᱟᱱᱟ, ᱛᱮᱦᱮᱧ ᱫᱩᱨᱵᱷᱟᱜᱽᱭᱚ ᱢᱮᱱᱟᱜᱼᱟ᱾ ᱛᱮᱦᱮᱧ ᱦᱟᱥᱟ ᱡᱟᱭᱜᱟ, ᱛᱮᱦᱮᱧ ᱮᱱᱟᱝ ᱜᱮ ᱱᱤᱛᱚᱜ ᱟᱭᱢᱟ ᱵᱚᱠᱛᱟ ᱠᱚ ᱨᱚᱲᱮᱫ ᱠᱟᱱᱟ, ᱛᱮᱦᱮᱧ ᱥᱤᱫᱚ ᱠᱟᱹᱱᱦᱩ, ᱪᱟᱸᱫᱽ ᱵᱷᱟᱭᱨᱚ, ᱯᱷᱩᱞᱳ ᱡᱷᱟᱱᱚ ᱚᱠᱟ ᱠᱩᱠᱢᱩ, ᱟᱨ ᱩᱱᱠᱤᱱ ᱥᱟᱶ ᱥᱟᱶᱛᱮ ᱦᱟᱡᱟᱨᱚ ᱦᱟᱡᱟᱨ ᱦᱚᱲ ᱱᱚᱣᱟ ᱚᱠᱟ ᱫᱷᱩᱲᱤ ᱫᱷᱟᱹᱨᱛᱤ ᱞᱟᱹᱜᱤᱫ ᱟᱠᱚᱣᱟᱜ ᱢᱟᱭᱟᱝ ᱠᱚ ᱟᱹᱛᱩ ᱞᱮ ᱟᱨ ᱟᱵᱚᱣᱟᱜ ᱦᱟᱥᱟ ᱡᱟᱭᱜᱟ ᱠᱚ ᱵᱮᱱᱟᱣ ᱞᱮ᱾ ᱟᱨ ᱛᱤᱦᱤᱧ ᱚᱱᱟ ᱦᱟᱥᱟ ᱡᱟᱭᱜᱟ ᱪᱮᱛᱟᱱ ᱨᱮ ᱡᱩᱫᱤ ᱟᱵᱚᱣᱟᱜ ᱱᱟᱪᱟᱨ ᱟᱵᱚ ᱪᱮᱛᱟᱱ ᱨᱮ ᱦᱩᱭᱩᱜ ᱠᱷᱟᱱ, ᱱᱚᱣᱟ ᱟᱹᱰᱤ ᱫᱩᱨᱵᱷᱟᱜᱽᱭᱚ ᱠᱟᱱᱟ᱾ ᱛᱤᱦᱤᱧ ᱚᱠᱟ ᱞᱮᱠᱟ ᱟᱵᱚ ᱥᱟᱱᱛᱟᱲ ᱦᱚᱯᱚᱱ ᱠᱚ ᱛᱤᱱᱟᱹᱜ ᱛᱤᱦᱤᱧ ᱱᱚᱣᱟ ᱵᱚᱲᱚᱵᱚᱫᱽ ᱟᱛᱳ ᱨᱮᱱ ᱟᱵᱚᱨᱮᱱ ᱠᱚ ᱜᱚᱜᱚ ᱛᱟᱠᱚ, ᱫᱤᱫᱤ ᱛᱟᱠᱚ ᱥᱮ ᱢᱟᱹᱭ ᱛᱟᱠᱚ ᱠᱚ ᱫᱟᱞ ᱦᱚᱪᱚ ᱟᱠᱟᱱ, ᱱᱚᱣᱟ ᱫᱚ ᱠᱟᱹᱴᱤᱡ ᱢᱟᱹᱴᱤᱡ ᱠᱟᱛᱷᱟ ᱫᱚ ᱵᱟᱝ ᱠᱟᱱᱟ᱾ ᱢᱤᱫᱴᱮᱱ ᱟᱢ ᱡᱟᱹᱛ, ᱮᱴᱟᱜ ᱡᱟᱹᱛᱤ ᱨᱮᱱ ᱠᱩᱲᱤ ᱜᱤᱫᱽᱨᱟᱹ ᱡᱩᱫᱤ ᱟᱢ ᱢᱤᱫᱴᱮᱱ ᱱᱟᱥᱮᱱᱟᱜ ᱮᱢ ᱡᱚᱴᱟᱣ ᱮᱢ ᱫᱟᱲᱮ ᱞᱟᱭ ᱠᱷᱟᱱ, ᱩᱱᱤ ᱨᱮ ᱱᱩᱱ ᱢᱟᱨᱟᱝ ᱫᱷᱟᱨᱟ ᱞᱟᱜᱟᱜᱼᱟ ᱡᱮ ᱩᱱᱤ ᱚᱱᱟ ᱠᱚ ᱢᱮᱛᱟᱜᱼᱟ ᱱᱚᱱ ᱵᱮᱞᱮᱵᱚᱞ ᱫᱷᱟᱨᱟ ᱞᱟᱜᱟᱣ ᱟᱭᱟ, ᱟᱨ ᱛᱤᱥ ᱦᱚᱸ ᱩᱱᱤᱭᱟᱜ ᱚᱱᱟ ᱵᱮᱞ ᱵᱟᱝ ᱦᱩᱭᱩᱜᱼᱟ᱾ ᱟᱨ ᱛᱤᱦᱤᱧ ᱟᱵᱚᱨᱮᱱ ᱦᱚᱲ ᱫᱚᱠᱚ ᱫᱟᱞ ᱦᱚᱪᱚ ᱟᱠᱟᱱᱟ᱾ ᱟᱨ ᱟᱵᱚ ᱛᱤᱦᱤᱧ ᱱᱤᱱᱟᱹᱜ ᱠᱚᱢ ᱦᱚᱲ, ᱱᱚᱰᱮ ᱫᱚᱵᱚᱱ ᱞᱟᱹᱭ ᱠᱮᱫᱟ ᱥᱤᱫᱚ ᱠᱟᱹᱱᱦᱩ ᱪᱟᱸᱫ ᱵᱷैᱨᱚᱵ ᱯᱷᱩᱞᱳ ᱡᱷᱟᱱᱚ ᱨᱮᱱ ᱵᱚᱝᱥᱚ ᱠᱟᱱᱟ ᱵᱚᱱ, ᱦᱟᱥᱟ ᱡᱟᱭᱜᱟ ᱟᱵᱚᱣᱟᱜ ᱠᱟᱱᱟ, ᱡᱷᱟᱲᱠᱷᱚᱸᱰ ᱫᱤᱥᱚᱢ ᱟᱵᱚᱣᱟᱜ ᱠᱟᱱᱟ, ᱟᱵᱚᱨᱮᱱ ᱥᱚᱨᱠᱟᱨ ᱠᱟᱱᱟ ᱠᱚ᱾ ᱛᱤᱦᱤᱧ ᱟᱵᱚᱣᱟᱜ ᱥᱛᱷᱤᱛᱤ ᱧᱮᱞ ᱯᱮ, ᱵᱚᱲᱚᱵᱚᱫᱽ ᱨᱮᱱ ᱦᱚᱲ ᱛᱤᱱᱟᱹᱜ ᱦᱚᱲ ᱵᱚᱱ ᱜᱚᱲᱚ ᱟᱠᱟᱫ ᱠᱚᱣᱟ᱾ ᱛᱮᱦᱮᱧ ᱟᱵᱚ ᱫᱩᱢᱩᱨ ᱫᱩᱢᱩᱨ ᱱᱚᱰᱮ ᱡᱮᱨᱮ ᱡᱟᱣᱨᱟ ᱞᱮᱱ ᱛᱟᱦᱮᱸ ᱠᱟᱱ ᱛᱟᱵᱚᱱᱟ᱾ ᱥᱟᱱᱛᱟᱞ ᱯᱟᱨᱜᱟᱱᱟ ᱡᱷᱟᱲᱠᱷᱚᱸᱰ ᱡᱚᱛᱚ ᱠᱷᱚᱱ ᱢᱮᱛᱟᱜ ᱢᱮ, ᱡᱚᱛᱚ ᱠᱷᱚᱱ ᱵᱚᱦᱩᱞᱛᱟ ᱥᱚᱝᱠᱷᱟ, ᱡᱚᱛᱚ ᱠᱷᱚᱱ ᱰᱷᱮᱨ ᱥᱚᱝᱠᱷᱟ ᱟᱵᱚ ᱦᱚᱲᱟᱜ ᱦᱮᱱᱟᱜ ᱢᱮᱱᱟᱜᱼᱟ᱾ ᱟᱨ ᱛᱮᱦᱮᱧ ᱟᱵᱚᱣᱟᱜ ᱥᱚᱝᱠᱷᱟ ᱧᱮᱞ ᱯᱮ ᱱᱚᱰᱮ, ᱪᱤᱠᱟ ᱛᱮᱵᱚᱱ ᱞᱟᱹᱲᱦᱟᱹᱭᱟ? ᱪᱤᱠᱟ ᱛᱮᱵᱚᱱ, ᱢᱟᱱᱮ ᱤᱝᱨᱮᱡᱽ ᱠᱚ ᱞᱟᱜᱟ ᱠᱮᱫ ᱵᱚᱱ, 3000 ᱦᱚᱲ ᱠᱚ ᱞᱟᱜᱟ ᱠᱮᱫ ᱠᱚᱣᱟ᱾ ᱱᱤᱛᱚᱜ ᱟᱵᱚ ᱞᱟᱠᱷᱚ ᱞᱟᱠᱷ ᱦᱚᱲ ᱢᱮᱱᱟᱜ ᱵᱚᱱᱟ, ᱞᱮᱠᱤᱱ ᱱᱩᱠᱩ ᱵᱟᱨ ᱜᱟᱱᱰᱟ ᱫᱤᱠᱩ ᱵᱟᱵᱚᱱ ᱞᱟᱜᱟ ᱫᱟᱲᱮᱭᱟᱠᱚ ᱠᱟᱱᱟ᱾ ᱛᱤᱦᱤᱧ ᱪᱤᱠᱟ ᱛᱮᱵᱚᱱ ᱢᱮᱱ ᱠᱮᱫ ᱡᱮ ᱟᱵᱚ ᱫᱚ ᱥᱤᱫᱩ ᱠᱟᱹᱱᱦᱩ ᱨᱮᱱ ᱪᱟᱸᱫ ᱵᱷैᱨᱚᱵ ᱨᱮᱱ ᱵᱚᱝᱥᱚ ᱠᱟᱱᱟ ᱵᱚᱱ? ᱛᱤᱦᱤᱧ ᱛᱤᱱᱟᱹᱜ ᱪᱤᱱᱛᱟᱹ ᱨᱮᱭᱟᱜ ᱠᱟᱛᱷᱟ ᱠᱟᱱᱟ᱾ ᱛᱤᱦᱤᱧ ᱮᱱᱟᱱᱚᱜ ᱛᱤᱦᱤᱧ ᱱᱚᱣᱟ ᱠᱟᱛᱷᱟ ᱛᱤᱱᱟᱹᱜ ᱦᱚᱞᱟ 11 ᱵᱟᱡᱮ ᱜᱟᱱ ᱯᱟᱥᱮᱡ ᱠᱚ ᱞᱟᱹᱭ ᱠᱟᱣᱫᱤᱧᱟ, 11 ᱵᱟᱡᱮ ᱧᱤᱫᱟᱹ ᱠᱚ ᱯᱷᱳᱱ ᱠᱟᱣᱫᱤᱧᱟ᱾ ᱢᱤᱫᱴᱮᱱ ᱵᱟᱹᱵᱩ ᱠᱚᱲᱟᱭ ᱯᱷᱳᱱ ᱠᱮᱫᱟ, "ᱫᱟᱫᱟ, ᱱᱚᱝᱠᱟ ᱚᱱᱠᱟᱱᱟᱜ ᱠᱟᱛᱷᱟ ᱠᱟᱱᱟ᱾" ᱟᱫᱚᱧ ᱢᱮᱱᱫᱟ, "ᱵᱟᱹᱧ ᱧᱮᱞ ᱠᱟᱫᱟ, WhatsApp ᱨᱮᱢ ᱠᱩᱞ ᱠᱟᱫᱟ, ᱵᱟᱹᱧ ᱧᱮᱞ ᱠᱟᱫ ᱛᱟᱢ ᱛᱟᱦᱮᱱᱟ᱾" ᱟᱨ ᱡᱚᱠᱷᱚᱱ ᱧᱮᱞ ᱠᱮᱫᱟᱧ, ᱢᱮᱛᱟᱭ ᱠᱟᱱᱟ, "ᱱᱚᱝᱠᱟ ᱫᱚ ᱵᱟᱝ ᱦᱩᱭᱩᱜᱼᱟ᱾" ᱟᱨ ᱱᱚᱝᱠᱟ ᱛᱤᱨᱮ ᱡᱚᱠᱷᱚᱱ ᱟᱵᱚ ᱟᱨ ᱟᱨ ᱯᱟᱨ ᱨᱮᱭᱟᱜ ᱵᱟᱵᱚᱱ ᱞᱟᱹᱲᱦᱟᱹᱭᱟ, ᱛᱤᱨᱮ ᱦᱟᱥᱟ ᱡᱟᱭᱜᱟ ᱨᱮᱱᱟᱜ ᱵᱟᱢ ᱠᱟᱹᱭ ᱨᱮᱭᱟᱜ ᱢᱤᱫ ᱴᱷᱮᱱᱚᱜᱼᱟ ᱡᱚᱛᱚ ᱦᱚᱲ, ᱟᱨ ᱜᱚᱴᱟ ᱫᱤᱥᱚᱢ ᱨᱮᱱ ᱦᱚᱲ, ᱥᱤᱨᱯ ᱱᱤᱛᱚᱜ ᱮᱠᱮᱱ ᱮᱢ ᱧᱮᱞ ᱠᱚᱣᱟ, ᱜᱚᱜᱚ ᱦᱚᱲ ᱠᱚ ᱢᱮᱱᱟᱜ ᱠᱚᱣᱟ, ᱮᱠᱮᱱ ᱱᱚᱰᱮ ᱵᱚᱲᱚᱵᱚᱫᱽ ᱟᱛᱳ ᱨᱮᱱ, ᱟᱨ ᱮᱴᱟᱜ ᱟᱛᱳ ᱠᱷᱚᱱ ᱟᱵᱚ ᱵᱟᱵᱟ ᱦᱚᱲ ᱵᱚᱱ ᱦᱮᱡ ᱠᱟᱱᱟ᱾ ᱟᱨ ᱟᱵᱚᱨᱮᱱ ᱮᱴᱟᱜ ᱟᱛᱳ ᱨᱮᱱ ᱜᱚᱜᱚ ᱦᱚᱲ ᱠᱚ ᱚᱠᱟᱭᱮᱱᱟ, ᱟᱨ ᱟᱵᱚᱨᱮᱱ ᱦᱚᱲ ᱠᱚ ᱚᱠᱟᱭᱮᱱᱟ? ᱛᱤᱦᱤᱧ ᱪᱮᱫᱟᱜ ᱵᱟᱝ ᱩᱱᱠᱩ ᱢᱚᱬᱮ ᱦᱚᱲ ᱫᱚ ᱩᱱᱠᱩ ᱜᱚᱜᱚ ᱦᱚᱲ ᱠᱚ ᱫᱟᱞ ᱟᱫᱮᱨ ᱠᱚᱣᱟ? ᱜᱟᱯᱟ ᱫᱤᱱ ᱡᱚᱛᱚ ᱟᱛᱳ ᱨᱮ ᱵᱟᱯᱞᱟ ᱵᱤᱦᱟᱹ ᱦᱩᱭᱩᱜ ᱵᱚᱱ ᱪᱟᱞᱟᱜᱼᱟ, ᱵᱟᱹᱨᱭᱟᱹᱛ ᱵᱚᱱ ᱪᱟᱞᱟᱜᱼᱟ, ᱮᱠᱟᱭ ᱮᱠᱟᱭ ᱟᱭᱳ ᱠᱚ ᱛᱟᱦᱮᱱᱟ, ᱱᱚᱝᱠᱟ ᱠᱚ ᱫᱟᱞ ᱟᱫᱮᱨ ᱠᱚᱣᱟ᱾ ᱛᱤᱦᱤᱧ ᱚᱱᱟ ᱫᱤᱱ ᱦᱮᱡ ᱟᱠᱟᱱᱟ ᱢᱤᱫ ᱴᱷᱮᱡᱚᱜ ᱞᱟᱹᱜᱤᱫ᱾ ᱟᱨ ᱡᱚᱵ ᱛᱚᱠ ᱵᱟᱵᱚᱱ ᱢᱤᱫ ᱴᱷᱮᱡᱚᱜᱼᱟ, ᱱᱚᱝᱠᱟ ᱜᱮ ᱟᱵᱚᱨᱮᱱ ᱮᱨᱟ ᱠᱚ ᱫᱟᱞ ᱠᱚ ᱛᱟᱵᱚᱱᱟ᱾ ᱜᱟᱯᱟ ᱫᱤᱱ ᱟᱢ ᱵᱟᱡᱟᱨ ᱨᱮᱠᱚ ᱧᱟᱢ ᱢᱮᱭᱟ, ᱟᱢ ᱦᱚᱸᱠᱚ ᱫᱟᱞ ᱢᱮᱭᱟ᱾ ᱢᱮᱭᱟᱝ ᱤᱧ ᱦᱚᱸ ᱡᱟᱦᱟᱸ ᱵᱟᱹᱭᱦᱟᱹᱲ ᱥᱮᱫ ᱨᱮᱠᱚ ᱧᱟᱢᱮᱧᱟ, ᱤᱧ ᱦᱚᱸᱠᱚ ᱫᱟᱞᱮᱧᱟ᱾ ᱟᱨ ᱱᱚᱣᱟ ᱥᱛᱷᱤᱛᱤ ᱫᱚ ᱦᱮᱡ ᱴᱷᱤᱠ ᱟᱠᱟᱱᱟ᱾ ᱚᱱᱟ ᱤᱭᱟᱹᱛᱮ ᱛᱤᱦᱤᱧ ᱥᱚᱢᱚᱭ ᱢᱮᱱᱟᱜᱼᱟ, ᱛᱤᱦᱤᱧ ᱵᱚᱱ ᱥᱚᱢᱚᱭ ᱛᱟᱦᱮᱸ ᱨᱮᱵᱚᱱ ᱥᱮᱪᱮᱫᱚᱜ ᱢᱟ, ᱛᱤᱦᱤᱧ ᱥᱚᱢᱚᱭ ᱛᱟᱦᱮᱸ ᱨᱮ ᱟᱵᱚ ᱵᱚᱱ ᱢᱤᱫ ᱴᱷᱮᱡᱚᱜ ᱢᱟ᱾ ᱪᱮᱫ ᱞᱮᱠᱟ ᱥᱤᱫᱚ ᱠᱟᱹᱱᱦᱩ ᱪᱟᱸᱫ ᱵᱷैᱨᱚᱵ ᱯᱷᱩᱞᱳ ᱡᱷᱟᱱᱚ ᱛᱟᱹᱠᱤᱱ ᱠᱚ ᱟᱹᱭᱩᱨ ᱠᱟᱛᱮ ᱩᱱ ᱢᱟᱨᱟᱝ ᱤᱝᱨᱮᱡᱽ ᱡᱚᱠᱷᱚᱱ ᱠᱚ ᱞᱟᱜᱟ ᱫᱟᱲᱮᱭᱟᱜ ᱠᱚᱣᱟ, ᱩᱱ ᱛᱮ ᱵᱟᱱᱫᱩᱠ ᱠᱚ ᱚᱱᱟ ᱟᱜᱼᱥᱟᱨ ᱛᱮ ᱩᱱᱠᱩ ᱚᱱᱟ ᱨᱮᱱᱟᱜ ᱡᱚᱵᱟᱵ ᱠᱚ ᱮᱢ ᱫᱟᱲᱮᱭᱟᱫᱟ᱾ ᱩᱱ ᱜᱷᱟᱹᱲᱤᱡ ᱛᱚᱞᱚᱵ ᱨᱮᱱᱟᱜ ᱡᱚᱵᱟᱵ ᱠᱚ ᱮᱢ ᱫᱟᱲᱮᱭᱟᱫᱟ᱾ ᱛᱮᱦᱮᱧ ᱢᱟ ᱟᱵᱚ ᱩᱱᱟᱹᱜ ᱥᱚᱝᱠᱷᱟ ᱢᱮᱱᱟᱜ ᱵᱚᱱᱟ, ᱟᱨ ᱛᱮᱦᱮᱧ ᱟᱵᱚ ᱵᱚᱱ ᱫᱟᱞ ᱦᱚᱪᱚ ᱠᱟᱱᱟ, ᱛᱤᱱᱟᱹᱜ ᱞᱟᱡᱟᱣ ᱨᱮᱭᱟᱜ ᱠᱟᱛᱷᱟ ᱠᱟᱱᱟ᱾ ᱪᱤᱠᱟᱹᱛᱮ ᱱᱩᱠᱩ ᱜᱤᱫᱽᱨᱟᱹ ᱠᱚ, ᱠᱩᱲᱤ ᱜᱤᱫᱽᱨᱟᱹ ᱟᱵᱚᱨᱮᱱ ᱵᱟᱧᱪᱟᱣ ᱠᱚ ᱛᱟᱦᱮᱱ ᱛᱟᱵᱚᱱᱟ? ᱪᱤᱠᱟᱹᱛᱮ ᱱᱩᱠᱩ ᱜᱚ ᱵᱟᱵᱟ ᱟᱵᱚᱨᱮᱱ ᱵᱟᱧᱪᱟᱣ ᱠᱚ ᱛᱟᱦᱮᱱ ᱛᱟᱵᱚᱱᱟ? ᱪᱤᱠᱟᱹᱛᱮ ᱦᱟᱥᱟ ᱡᱟᱭᱜᱟ ᱵᱟᱧᱪᱟᱣ ᱛᱟᱦᱮᱱ ᱛᱟᱢᱟ? ᱪᱤᱠᱟᱹᱛᱮ ᱠᱩᱲᱤ ᱠᱚ, ᱜᱤᱫᱽᱨᱟᱹ ᱠᱚ ᱟᱢ ᱯᱟᱲᱦᱟᱣ ᱪᱟᱞᱟᱜ ᱛᱟᱢᱟ? ᱰᱟᱦᱟᱨ ᱨᱮ ᱠᱚᱞᱮᱡᱽ ᱮ ᱪᱟᱞᱟᱜ ᱛᱟᱢᱟ, ᱚᱱᱛᱮ ᱨᱮᱦᱚᱸ ᱠᱩᱲᱤ ᱜᱤᱫᱽᱨᱟᱹ ᱥᱮ ᱪᱷᱮᱲ ᱪᱷᱟᱲ ᱦᱩᱭᱩᱜ ᱛᱟᱢᱟ, ᱩᱱᱤ ᱦᱚᱸᱠᱚ ᱫᱟᱞᱮᱭᱟ, ᱡᱟᱦᱟᱸᱭ ᱵᱟᱧᱪᱟᱣ ᱦᱩᱭᱩᱜ ᱛᱟᱢᱟ ᱩᱱᱤ ᱦᱚᱸᱭ ᱫᱟᱞᱮᱭᱟ᱾ ᱚᱠᱟ ᱨᱮᱵᱚᱱ ᱪᱟᱞᱟᱜᱼᱟ? ᱚᱠᱟ ᱴᱷᱮᱱ ᱟᱵᱚᱣᱟᱜ ᱡᱷᱟᱲᱠᱷᱚᱸᱰ ᱨᱟᱡᱽ? ᱟᱨ ᱚᱠᱟ ᱴᱷᱮᱱ ᱟᱵᱚ ᱫᱚ ᱡᱷᱟᱲᱠᱷᱚᱸᱰ ᱞᱟᱹᱜᱤᱫ ᱵᱚᱱ ᱞᱟᱹᱲᱦᱟᱹᱭ ᱠᱟᱱᱟ? ᱟᱫᱚ ᱚᱱᱟ ᱤᱭᱟᱹᱛᱮᱧ ᱢᱮᱱᱟ, ᱛᱮᱦᱮᱧ ᱚᱠᱟ ᱟᱯᱮ ᱯᱮ ᱜᱚᱴᱟᱣ ᱟᱠᱟᱫ ᱟᱨ ᱚᱠᱟ ᱱᱤᱛᱚᱜ ᱩᱱᱠᱩ ᱜᱚᱜᱚ ᱥᱚᱢᱮᱛ ᱛᱟᱠᱚ ᱥᱚᱢᱮᱛ ᱡᱟᱦᱟᱸ ᱞᱮᱠᱟ ᱱᱟᱪᱟᱨ ᱦᱩᱭ ᱟᱠᱟᱱ, ᱤᱧ ᱫᱚᱧ ᱢᱮᱱᱫᱟ ᱱᱤᱱ ᱢᱟᱨᱟᱝ ᱥᱟᱵᱷᱟ ᱟᱨ ᱥᱚᱧᱪᱟᱞᱚᱱ ᱨᱮᱫᱚ ᱵᱟᱝ ᱦᱩᱭᱩᱜᱼᱟ᱾ ᱟᱨ ᱱᱤᱱ ᱛᱮᱛᱮ ᱛᱮᱫᱚ ᱱᱩᱠᱩ ᱯᱨᱚᱥᱟᱥᱚᱱ ᱟᱨ ᱥᱚᱨᱠᱟᱨ ᱨᱮᱱ ᱦᱚᱲ ᱠᱚ ᱢᱮᱱᱫᱟ ᱛᱚ, ᱛᱮᱦᱮᱧ ᱚᱠᱚᱭ ᱥᱚᱨᱠᱟᱨ ᱛᱤᱨᱮ ᱡᱮᱞ ᱟᱡ ᱮ ᱪᱟᱞᱟᱜ ᱠᱟᱱ ᱛᱟᱦᱮᱸᱱᱟ, ᱩᱱ ᱡᱚᱠᱷᱚᱱ ᱢᱮᱱ ᱠᱮᱫᱟ ᱪᱮᱫ, ᱤᱧ ᱫᱚᱧ ᱟᱹᱫᱤᱵᱟᱹᱥᱤ ᱠᱟᱱᱟ, ᱚᱱᱟ ᱛᱮᱠᱚ ᱠᱚᱪᱞᱚᱱ ᱫᱤᱧ ᱠᱟᱱᱟ᱾ ᱛᱮᱦᱮᱧ ᱱᱩᱠᱩ ᱜᱚᱜᱚ ᱦᱚᱲ ᱠᱚ ᱫᱟᱞ ᱠᱮᱫ ᱠᱚᱣᱟ, ᱢᱤᱫ ᱥᱚᱵᱫᱚ ᱨᱚᱲ ᱠᱟᱜ ᱢᱟᱥᱮ ᱞᱟᱹᱭ ᱛᱟᱵᱚᱱ ᱯᱮ ᱟᱵᱚ᱾ ᱚᱠᱚᱭ ᱥᱚᱨᱠᱟᱨᱮ ᱢᱮᱱᱫᱟ ᱟᱵᱚᱨᱮᱱ ᱠᱟᱱᱟ, ᱤᱧ ᱫᱚ ᱦᱚᱲ ᱦᱚᱯᱚᱱ, ᱚᱱᱟ ᱛᱮᱠᱚ ᱚᱱᱠᱟᱭ ᱠᱟᱱᱟ, ᱱᱩᱠᱩ ᱫᱚ, ᱱᱩᱠᱩ ᱜᱚᱜᱚ ᱛᱟᱠᱚ ᱫᱚᱠᱚ ᱚᱠᱚᱭ ᱠᱟᱱᱟ? ᱱᱩᱠᱩ ᱫᱚᱠᱚ ᱦᱚᱲ ᱦᱚᱯᱚᱱ ᱫᱚᱠᱚ ᱵᱟᱝ ᱠᱟᱱᱟ? ᱱᱩᱠᱩ ᱠᱚ ᱫᱟᱞ ᱠᱮᱫ ᱠᱚ, ᱱᱩᱠᱩ ᱞᱟᱹᱜᱤᱫ ᱱᱮᱭᱟᱭ ᱫᱚ ᱵᱟᱝ ᱧᱟᱢ ᱞᱮᱫ ᱠᱟᱱᱟ? ᱚᱱᱟ ᱤᱭᱟᱹᱛᱮ ᱛᱮᱦᱮᱧ ᱢᱮᱱᱮᱫ ᱛᱟᱵᱚᱱᱟ, ᱜᱚᱴᱟ ᱫᱤᱥᱚᱢ ᱨᱮᱱ ᱡᱟᱦᱟᱸ ᱛᱤᱱᱟᱹᱜ ᱯᱟᱹᱴᱷᱩᱣᱟᱹ ᱠᱚᱲᱟ ᱠᱩᱲᱤ ᱨᱮᱱᱟᱜ ᱠᱟᱛᱷᱟ ᱠᱟᱱᱟ, ᱠᱚᱞᱮᱡᱽ ᱨᱮᱱᱟᱜ ᱠᱟᱛᱷᱟ ᱠᱟᱱᱟ, ᱟᱹᱛᱩ ᱜᱟᱶᱛᱟ ᱨᱮᱭᱟᱜ ᱠᱟᱛᱷᱟ ᱠᱟᱱᱟ, ᱛᱤᱱᱟᱹᱜ ᱡᱚᱛᱚ ᱦᱚᱲ ᱵᱚᱱ ᱫᱟᱲᱮᱭᱟᱜᱼᱟ, ᱛᱤᱱᱟᱹᱜ ᱱᱚᱰᱮ ᱵᱚᱱ ᱦᱮᱡ ᱠᱟᱱᱟ, ᱡᱚᱛᱚ ᱦᱚᱲᱟᱜ ᱠᱚᱨᱛᱚᱵᱽᱵᱚ ᱵᱟᱲᱟᱭ ᱠᱟᱱᱟ᱾ ᱟᱢ 10-10ᱴᱤ ᱟᱹᱛᱩ ᱨᱮ ᱱᱚᱣᱟ ᱠᱟᱛᱷᱟ ᱯᱟᱥᱱᱟᱣ ᱢᱮ ᱟᱨ ᱰᱮᱴ ᱵᱚᱱ ᱛᱟᱭ ᱢᱟ, ᱚᱱᱟ ᱰᱮᱴ ᱦᱤᱞᱳᱜ ᱯᱩᱨᱟᱹ ᱱᱚᱣᱟ ᱢᱚᱫᱷᱩᱯᱩᱨ ᱵᱟᱡᱟᱨ ᱨᱮ ᱚᱠᱟ SDO ᱠᱟᱨᱭᱟᱞᱚᱭ ᱢᱮᱱᱟᱜᱼᱟ, ᱚᱱᱟ ᱵᱚᱱ ᱜᱷᱮᱨᱟᱣᱟ ᱟᱨ ᱚᱱ ᱫᱟ ᱥᱯᱚᱴ ᱱᱚᱰᱮᱱ ᱯᱨᱚᱥᱟᱥᱚᱱ ᱩᱱᱠᱩ ᱚᱠᱚᱭ ᱠᱟᱱᱟ ᱠᱚ ᱚᱵᱷᱤᱭᱩᱠᱛ, ᱩᱱᱠᱩ ᱚᱱ ᱫᱟ ᱥᱯᱚᱴ ᱱᱚᱰᱮ ᱡᱮᱞ ᱮ ᱟᱫᱮᱨ ᱠᱚᱢᱟ, ᱛᱚᱵᱮ ᱱᱚᱰᱮ ᱠᱷᱚᱱ ᱵᱚᱱ ᱞᱟᱲᱟᱜᱼᱟ, ᱵᱟᱝᱠᱷᱟᱱ ᱵᱟᱵᱚᱱ ᱞᱟᱲᱟᱜᱼᱟ᱾ ᱛᱮᱦᱮᱧ ᱵᱟᱨ ᱜᱟᱱᱰᱟ ᱦᱚᱲ ᱛᱮ ᱵᱟᱵᱚᱱ ᱫᱟᱲᱮᱭᱟᱜᱼᱟ᱾ ᱛᱮᱦᱮᱧ ᱵᱟᱨ ᱜᱟᱱᱰᱟ ᱦᱚᱲ ᱛᱮ ᱵᱟᱵᱚᱱ ᱫᱟᱲᱮᱭᱟᱜᱼᱟ᱾ ᱛᱮᱦᱮᱧ ᱵᱚᱱ ᱪᱟᱞᱟᱜ ᱯᱨᱚᱥᱟᱥᱚᱱ ᱛᱮᱦᱮᱧ ᱪᱮᱫ ᱞᱮᱠᱟ ᱯᱮ ᱤᱭᱟᱹ ᱟᱠᱟᱫ ᱛᱟᱵᱚᱱᱟ? ᱛᱮᱦᱮᱧ ᱢᱤᱫ ᱜᱟᱹᱰᱤ ᱚᱱᱟ ᱢᱟᱱᱮ ᱠᱚ 12 ᱜᱷᱚᱱᱴᱟ ᱞᱟᱦᱟ ᱨᱮᱱᱟᱜ ᱥᱩᱪᱱᱟ ᱨᱮ ᱡᱚᱛᱚ ᱵᱚᱱ ᱥᱮᱴᱮᱨ ᱟᱠᱟᱱᱟ᱾ ᱥᱤᱥᱴᱮᱢ ᱛᱮ ᱞᱟᱹᱲᱦᱟᱹᱭ ᱦᱩᱭᱩᱜᱼᱟ᱾ ᱞᱟᱦᱟ ᱫᱚ ᱥᱤᱫᱚ ᱠᱟᱹᱱᱦᱩ ᱟᱨ ᱪᱟᱸᱫ ᱵᱷैᱨᱚᱵ ᱯᱷᱩᱞᱳ ᱡᱷᱟᱱᱳ ᱛᱟᱠᱚ ᱫᱟᱲᱮ ᱛᱮᱠᱚ ᱞᱟᱹᱲᱦᱟᱹᱭ ᱠᱟᱱ ᱛᱟᱦᱮᱱᱟ, ᱟᱜᱼᱥᱟᱨ ᱛᱮᱠᱚ ᱞᱟᱹᱲᱦᱟᱹᱭ ᱠᱟᱱ ᱛᱟᱦᱮᱱᱟ᱾ ᱛᱮᱦᱮᱧ ᱢᱟ ᱟᱵᱚ ᱴᱷᱮᱱ ᱢᱟ ᱟᱜᱼᱥᱟᱨ ᱦᱚᱸ ᱵᱟᱹᱱᱩᱜ ᱛᱟᱵᱚᱱᱟ᱾ ᱚᱲᱟᱜ ᱨᱮ ᱡᱩᱫᱤ ᱢᱤᱫᱴᱮᱱ ᱰᱚᱸᱰᱚᱨ ᱵᱤᱧ ᱮ ᱵᱚᱞᱚᱱ ᱠᱷᱟᱱ, ᱚᱸᱰᱮ ᱢᱤᱫᱴᱮᱱ ᱯᱟᱭᱱᱟ ᱵᱟᱹᱱᱩᱜ ᱛᱟᱵᱚᱱᱟ, ᱚᱠᱚᱭ ᱠᱚᱪᱟᱨᱮ, ᱥᱤᱞᱯᱤᱧ ᱠᱚᱪᱟᱨᱮ ᱪᱤᱠᱟᱹᱛᱮᱢ ᱞᱟᱹᱲᱦᱟᱹᱭᱟ? ᱛᱮᱦᱮᱧ ᱢᱟᱥᱮ ᱱᱚᱰᱮ ᱱᱩᱱᱟᱹᱜ ᱦᱚᱲ ᱵᱚᱱ ᱦᱮᱡ ᱠᱟᱱᱟ, ᱛᱤᱱᱟᱹᱜ ᱦᱚᱲ ᱴᱷᱮᱱ ᱟᱜᱼᱥᱟᱨ ᱢᱮᱱᱟᱜ ᱛᱟᱵᱚᱱᱟ? 30 ᱡᱩᱱ ᱵᱚᱱ ᱢᱟᱱᱟᱣ ᱠᱮᱫᱟ, ᱛᱤᱱᱟᱹᱜ ᱦᱚᱲ ᱴᱷᱮᱱ ᱟᱜᱼᱥᱟᱨ ᱜᱚᱜ ᱠᱟᱛᱮ ᱵᱚᱱ ᱪᱟᱞᱟᱣ ᱞᱮᱱᱟ ᱥᱤᱫᱚ ᱠᱟᱹᱱᱦᱩ ᱛᱟᱹᱠᱤᱱ ᱴᱷᱮᱱ? ᱜᱟᱯᱟ ᱢᱮᱭᱟᱝ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ ᱵᱚᱱ ᱢᱟᱱᱟᱣᱟ, ᱛᱤᱱᱟᱹᱜ ᱦᱚᱲᱟᱜ ᱦᱚᱲᱢᱚ ᱨᱮ ᱛᱤᱱᱟᱹᱜ ᱟᱜᱼᱥᱟᱨ ᱛᱟᱦᱮᱱ ᱠᱟᱱ ᱛᱟᱵᱚᱱᱟ, ᱠᱟᱹᱯᱩᱨᱤ ᱛᱟᱨᱣᱟᱲᱤ ᱛᱟᱦᱮᱱ ᱠᱟᱱ ᱛᱟᱵᱚᱱᱟ? ᱫᱤᱠᱩ ᱧᱮᱞ ᱠᱚᱯᱮ, ᱜᱟᱯᱟ ᱢᱮᱭᱟᱝ ᱢᱚᱦᱚᱨᱚᱢ ᱠᱚ ᱢᱟᱱᱟᱣᱟ, ᱚᱱᱟ ᱠᱚ ᱢᱚᱫᱷᱩᱯᱩᱨ ᱯᱮ ᱧᱮᱞ ᱠᱚᱣᱟ᱾ ᱜᱟᱯᱟ ᱢᱮᱭᱟᱝ ᱜᱮᱯᱮ ᱧᱮᱞ ᱠᱚᱣᱟ, ᱩᱱᱠᱩᱣᱟᱜ ᱛᱤᱨᱮ ᱛᱟᱨᱣᱟᱲᱤ ᱯᱮ ᱧᱮᱞᱟ, ᱵᱟᱨᱪᱷᱟ ᱯᱮ ᱧᱮᱞᱟ, ᱴᱷᱮᱸᱜᱟ ᱯᱮ ᱧᱮᱞᱟ, ᱯᱟᱭᱲᱟ ᱯᱮ ᱧᱮᱞᱟ, ᱩᱱᱠᱩ ᱠᱚ ᱞᱟᱦᱟᱨᱟᱣᱟ᱾ ᱪᱮᱫᱟᱜ? ᱩᱱᱠᱩ ᱠᱚ ᱱᱚᱣᱟ ᱛᱮᱠᱚ ᱞᱟᱦᱟᱣᱟ, ᱩᱱᱠᱩ ᱱᱚᱣᱟ ᱠᱚ ᱩᱫᱩᱜᱟ ᱵᱚᱞᱮ ᱧᱮᱞ ᱯᱮ, ᱟᱞᱮ ᱴᱷᱮᱱ ᱦᱚᱸ ᱫᱟᱲᱮ ᱢᱮᱱᱟᱜᱼᱟ᱾ ᱟᱨ ᱟᱵᱚ ᱢᱟ ᱛᱟᱦᱮᱱ ᱛᱩᱞᱩᱡ ᱟᱵᱚ ᱚᱲᱟᱜ ᱨᱮᱵᱚᱱ ᱫᱚᱦᱚ ᱟᱠᱟᱱᱟ᱾ ᱛᱮᱦᱮᱧ ᱢᱟ ᱟᱵᱚ ᱟᱥᱟ ᱪᱟᱞᱟᱣ ᱦᱚᱸ ᱵᱟᱵᱚᱱ ᱵᱟᱲᱟᱭᱟ᱾ ᱛᱮᱦᱮᱧ ᱢᱚᱡᱽ ᱛᱮ ᱨᱟᱞᱟ ᱠᱚ ᱢᱮᱱᱟ ᱵᱚᱞᱮ ᱯᱟᱭᱲᱟ ᱥᱟᱵ ᱦᱚᱸ ᱵᱟᱢ ᱵᱟᱲᱟᱭᱟ᱾ ᱪᱤᱠᱟᱹᱛᱮᱢ ᱞᱟᱹᱲᱦᱟᱹᱭᱟ? ᱪᱮᱫ ᱞᱮᱠᱟᱛᱮᱢ ᱞᱟᱹᱲᱦᱟᱹᱭᱟ? ᱛᱮᱦᱮᱧ ᱯᱟᱥᱮ ᱱᱚᱣᱟ ᱵᱚᱲᱚ ᱵᱚᱲᱚ ᱫᱚᱯᱛᱚᱨ ᱨᱮ ᱢᱤᱫ ᱦᱚᱲ ᱡᱟᱦᱟᱸᱭ ᱴᱟᱜ ᱦᱚᱲ ᱵᱚᱱ ᱠᱩᱞ ᱞᱟᱭ ᱠᱷᱟᱱ ᱯᱟᱥᱮ ᱞᱮᱠᱷᱟ ᱠᱟᱛᱮ ᱵᱟᱨᱭᱟ ᱜᱟᱱ ᱚᱲᱟᱜ ᱨᱮᱜᱮ ᱡᱟᱢᱟ ᱟᱥᱟ, ᱵᱟᱝ ᱵᱟᱹᱠᱤ ᱚᱲᱟᱜ ᱨᱮᱫᱚ ᱵᱟᱹᱱᱩᱜ ᱛᱟᱵᱚᱱᱟ᱾ ᱵᱟᱯᱞᱟ ᱵᱤᱦᱟᱹ ᱨᱮ ᱤᱭᱟᱹ ᱨᱮ ᱱᱟᱣᱟᱱ ᱠᱚᱠᱚ ᱦᱮᱡ ᱥᱟᱸᱜᱮ ᱨᱮ ᱵᱩᱴᱟᱹ ᱜᱮᱫ ᱞᱟᱹᱜᱤᱫ ᱚᱱᱟ ᱟᱥᱟ ᱨᱮ ᱥᱮᱸᱫᱽᱨᱟ ᱵᱟᱲᱟᱭᱟ᱾ ᱢᱮᱱᱟᱜᱼᱟ ᱱᱚᱰᱮ ᱦᱮᱱᱟᱜ ᱯᱮ, ᱢᱟᱥᱮ ᱞᱟᱹᱭ ᱛᱟᱵᱚᱱ ᱯᱮ᱾ ᱱᱤᱛᱚᱜ ᱡᱟᱜᱮ ᱟᱥᱟ ᱵᱟᱧᱪᱟᱣ ᱢᱮᱱᱟᱜ ᱛᱤᱧᱟᱹ, ᱦᱮᱱᱟᱜ ᱥᱟᱱᱟᱢ ᱠᱚᱞᱮᱡᱽ ᱨᱮᱱ ᱠᱚᱲᱟ ᱴᱷᱮᱱ ᱢᱮᱱᱟᱜᱼᱟ᱾ ᱱᱚᱰᱮ ᱫᱟᱫᱟ ᱥᱩᱥᱤᱞ ᱫᱟ ᱢᱮᱱᱟᱭᱟ, ᱱᱩᱭ ᱢᱟᱨᱮ ᱦᱚᱲ ᱦᱮᱱᱟᱭᱟ, ᱟᱨ ᱱᱚᱰᱮ ᱟᱹᱰᱤ ᱢᱟᱨᱮ ᱚᱲᱟᱜ ᱯᱮᱭᱟ᱾ ᱛᱮᱦᱮᱧ ᱟᱵᱚᱣᱟᱜ ᱦᱟᱛᱤᱭᱟᱨ ᱟᱨ ᱟᱵᱚᱣᱟᱜ ᱥᱟᱯᱟᱵ ᱡᱩᱫᱤ ᱵᱟᱵᱚᱱ ᱤᱭᱟᱹ ᱞᱟᱦᱟᱭᱟ, ᱡᱚᱜᱟᱣ ᱞᱟᱦᱟᱭᱟ, ᱛᱚᱵ ᱛᱚᱠ ᱞᱟᱹᱲᱦᱟᱹᱭ ᱫᱚ ᱵᱟᱵᱚᱱ ᱫᱟᱲᱮᱭᱟᱜᱼᱟ ᱛᱤ ᱛᱮᱫᱚ᱾ ᱛᱮᱦᱮᱧ ᱫᱚ ᱮᱠᱮᱱ ᱛᱤ ᱛᱮᱫᱚ ᱵᱟᱵᱚᱱ ᱞᱟᱹᱲᱦᱟᱹᱭᱟ᱾ ᱚᱱᱟᱧ ᱧᱮᱞ ᱠᱮᱫᱟ, ᱵᱷᱤᱰᱤᱭᱳ ᱟᱹᱭᱩᱵ ᱠᱚ ᱠᱩᱞ ᱟᱹᱫᱤᱧ ᱛᱟᱦᱮᱱᱟ᱾ ᱱᱩᱠᱩ ᱟᱵᱚ ᱜᱚᱜᱚ ᱛᱟᱠᱚ ᱵᱮᱪᱟᱨᱟ, ᱱᱩᱠᱩ ᱫᱚ ᱮᱠᱮᱱ ᱛᱤ ᱛᱮᱠᱚ ᱪᱟᱞᱟᱣ ᱠᱟᱱᱟ, ᱩᱱᱠᱩ ᱴᱷᱮᱱ ᱫᱚ ᱵᱟᱱᱫᱩᱠ ᱛᱟᱦᱮᱸ ᱠᱟᱱᱟ, ᱯᱟᱭᱲᱟ ᱛᱟᱦᱮᱸ ᱠᱟᱱᱟ, ᱥᱮ ᱵᱟᱝ ᱜᱚ? ᱦᱮᱸ? ᱱᱩᱠᱩ ᱜᱤᱫᱽᱨᱟᱹ ᱪᱤᱠᱟᱹ, ᱱᱩᱠᱩ ᱜᱚᱜᱚ ᱪᱤᱠᱟᱹ ᱠᱚ ᱫᱟᱲᱮᱭᱟᱜᱼᱟ? ᱱᱩᱠᱩ ᱡᱩᱫᱤ ᱚᱱᱠᱟ ᱥᱤᱪᱩᱭᱮᱥᱚᱱ, ᱡᱟᱦᱟᱸ ᱞᱮᱠᱟᱧ ᱵᱷᱤᱰᱤᱭᱳ ᱤᱧ ᱧᱮᱞ ᱠᱮᱫᱟ, ᱚᱱᱟ ᱥᱤᱪᱩᱭᱮᱥᱚᱱ ᱱᱩᱠᱩ ᱠᱚ ᱫᱟᱞ ᱜᱚᱡ ᱠᱮᱫᱟ, ᱪᱮᱫ ᱵᱟᱵᱚᱱ ᱪᱤᱠᱟᱹ ᱫᱟᱲᱮ ᱠᱮᱭᱟ? ᱛᱮᱦᱮᱧ ᱦᱚᱸ ᱵᱚᱱ ᱵᱷᱟᱥᱚᱱ ᱜᱮᱭᱟ, ᱤᱧ ᱵᱷᱟᱥᱚᱱ ᱜᱮᱭᱟ, ᱟᱢ ᱦᱚᱸᱢ ᱵᱷᱟᱥᱚᱱ ᱜᱮᱭᱟ, ᱵᱚᱱ ᱪᱟᱞᱟᱣ ᱠᱚᱜᱼᱟ᱾ ᱟᱨ ᱱᱩᱠᱩ ᱚᱠᱟ ᱨᱮᱠᱚ ᱛᱚᱯᱟ ᱠᱮᱠᱚᱣᱟ, ᱚᱸᱰᱮ ᱱᱟᱥᱮᱱᱟᱜ ᱵᱚᱱ ᱰᱚᱵᱚᱜ ᱦᱚᱴᱚ ᱠᱟᱜ ᱠᱷᱟᱱ ᱢᱤᱫ ᱜᱷᱟᱹᱲᱤᱡ ᱵᱚᱱ ᱢᱮᱫ ᱵᱚᱱ ᱡᱟᱹᱯᱤᱫ ᱜᱮᱭᱟ, ᱵᱚᱱ ᱪᱟᱞᱟᱣ ᱨᱩᱣᱟᱹᱲ ᱠᱚᱣᱟ᱾ ᱱᱤᱭᱟᱹ ᱜᱮ ᱦᱩᱭᱩᱜᱼᱟ, ᱟᱨ ᱪᱮᱫ ᱦᱚᱸ ᱵᱟᱝ ᱦᱩᱭᱩᱜᱼᱟ᱾ ᱛᱮᱦᱮᱧ ᱫᱚ ᱚᱱᱟ ᱥᱚᱢᱚᱭ ᱦᱮᱡ ᱠᱟᱱᱟ, ᱪᱮᱫ ᱞᱮᱠᱟ ᱥᱤᱫᱚ ᱠᱟᱹᱱᱦᱩ ᱪᱟᱸᱫ ᱵᱷᱟᱭᱨᱚ ᱛᱟᱹᱠᱤᱱ ᱢᱤᱫ ᱫᱤᱱ ᱫᱚ ᱵᱟᱹᱠᱤᱱ ᱞᱟᱹᱲᱦᱟᱹᱭ ᱞᱮᱱᱟ᱾ ᱩᱱᱠᱤᱱ ᱫᱚ ᱛᱤᱱᱟᱹᱜ ᱫᱤᱱ, ᱵᱚᱪᱷᱚᱨ ᱵᱚᱪᱷᱚᱨ ᱨᱮ ᱚᱱᱟ ᱠᱚᱥᱴᱚ ᱠᱚ ᱧᱮᱞ ᱟᱹᱜᱩ ᱠᱮᱫᱟ᱾ ᱩᱱᱠᱩ ᱥᱚᱨᱠᱟᱨ, ᱤᱝᱨᱮᱡᱽ ᱥᱚᱨᱠᱟᱨᱟᱜ ᱥᱳᱥᱟᱱ, ᱢᱟᱦᱟᱡᱚᱱᱟᱜ ᱥᱳᱥᱟᱱ, ᱩᱱᱠᱩᱣᱟᱜ ᱚᱛᱛᱟᱪᱟᱨ, ᱚᱲᱟᱜ ᱨᱮ ᱥᱤᱢ ᱥᱟᱺᱰᱤ ᱦᱮᱱᱟᱭ ᱛᱟᱢᱟ, ᱩᱱᱤ ᱥᱟᱵ ᱤᱫᱤᱭ ᱛᱟᱢᱟ, ᱚᱲᱟᱜ ᱨᱮ ᱠᱟᱹᱫᱩ ᱠᱚ ᱡᱚ ᱠᱟᱱ ᱫᱚ ᱚᱱᱟ ᱤᱫᱤᱭ ᱛᱟᱢᱟ, ᱚᱲᱟᱜ ᱨᱮ ᱟᱢᱟᱜ ᱚᱱᱟ ᱩᱱᱤ ᱢᱟᱦᱟᱡᱚᱱ ᱦᱤᱡᱩᱜᱼᱟ, ᱚᱱᱟ ᱨᱟᱢ ᱞᱚᱠᱠᱷᱚᱱ ᱜᱮ ᱵᱟᱝ ᱪᱟᱵᱟᱜ ᱛᱟᱭᱟ ᱞᱮᱠᱷᱟᱛᱮ᱾ ᱟᱢ ᱵᱚᱪᱷᱚᱨ ᱵᱚᱪᱷᱚᱨ ᱫᱤᱱ ᱢᱟᱦᱟᱡᱚᱱ ᱴᱷᱮᱱ ᱡᱚᱢ ᱤᱫᱤ ᱢᱮ, ᱚᱱᱠᱟᱱᱟᱜ ᱥᱤᱪᱩᱭᱮᱥᱚᱱ ᱦᱮᱡ ᱠᱟᱱᱟ᱾ ᱛᱮᱦᱮᱧ ᱩᱱᱠᱤᱱ ᱦᱚᱸ ᱩᱱᱠᱤᱱ ᱞᱟᱹᱲᱦᱟᱹᱭᱮᱱᱟ ᱟᱨ ᱫᱤᱥᱚᱢ ᱨᱮ ᱦᱚᱲ ᱠᱤᱱ ᱡᱟᱣᱨᱟ ᱠᱮᱫ ᱠᱚᱣᱟ᱾ ᱟᱨ ᱩᱱᱠᱩ ᱚᱱᱟ ᱡᱟᱦᱮᱨ ᱮᱨᱟ ᱴᱷᱮᱱ ᱠᱤᱱ ᱡᱤᱢᱟᱹᱭᱮᱱᱟ ᱟᱨ ᱚᱸᱰᱮ ᱠᱷᱚᱱ ᱠᱤᱱ ᱡᱤᱢᱟᱹ ᱠᱟᱛᱮ ᱩᱱᱠᱩᱣᱟᱜ ᱟᱜ ᱥᱟᱨ ᱠᱟᱹᱯᱤ ᱛᱟᱨᱣᱟᱲᱤ ᱯᱟᱹᱦᱤᱞ ᱠᱚ ᱟᱯᱱᱟᱨ ᱠᱮᱫᱟ᱾ ᱟᱠᱚᱣᱟᱜ ᱥᱟᱯᱟᱵ ᱠᱚ ᱡᱚᱜᱟᱣ ᱞᱟᱦᱟᱣᱱᱟ, ᱛᱚᱵᱮ ᱤᱝᱨᱮᱡᱽ ᱥᱟᱞᱟᱜ ᱠᱚ ᱞᱟᱹᱲᱦᱟᱹᱭᱮᱱᱟ ᱟᱨ ᱩᱱ ᱢᱟᱨᱟᱝ ᱤᱝᱨᱮᱡᱽ ᱠᱚ ᱞᱟᱜᱟ ᱠᱮᱫ ᱠᱚᱣᱟ᱾ ᱛᱮᱦᱮᱧ ᱟᱵᱚ ᱱᱩᱱᱟᱹᱜ ᱫᱚ ᱜᱟᱫᱮᱞ ᱜᱟᱫᱮᱞ ᱥᱟᱞᱟᱜ ᱢᱤᱫ ᱞᱮᱠᱟ ᱦᱚᱲ ᱢᱮᱱᱟᱜ ᱵᱚᱱᱟ, ᱥᱤᱫᱚ ᱠᱟᱹᱱᱦᱩ ᱨᱮᱱ ᱵᱚᱝᱥᱚᱡᱽ, ᱟᱨ ᱛᱮᱦᱮᱧ ᱵᱚᱱ ᱫᱟᱞ ᱦᱚᱪᱚᱜ ᱠᱟᱱᱟ, ᱛᱤᱱᱟᱹᱜ ᱞᱟᱡᱟᱣ ᱨᱮᱱᱟᱜ ᱠᱟᱛᱷᱟ ᱠᱟᱱᱟ᱾ ᱚᱱᱟ ᱤᱭᱟᱹᱛᱮᱧ ᱢᱮᱱᱟ, ᱡᱟᱫᱮ ᱵᱟᱝ ᱥᱚᱢᱚᱭ ᱦᱟᱛᱟᱣ ᱠᱟᱛᱮ ᱤᱧ ᱫᱚ ᱱᱤᱭᱟᱹᱜᱤᱧ ᱢᱮᱱᱟ, ᱵᱚᱞᱮ ᱛᱮᱦᱮᱧ ᱟᱵᱚ ᱱᱚᱰᱮ ᱛᱤᱱᱟᱹᱜ ᱫᱤᱥᱚᱢ ᱠᱷᱚᱱ ᱵᱚᱱ ᱦᱮᱡ ᱟᱠᱟᱱ, ᱡᱟᱦᱟᱸ ᱛᱮ ᱠᱷᱚᱱ ᱵᱚᱱ, ᱵᱟᱝᱜᱟᱞ ᱠᱷᱚᱱ ᱵᱚᱱ ᱦᱮᱡ ᱟᱠᱟᱱ, ᱵᱤᱦᱟᱨ ᱠᱷᱚᱱ ᱵᱚᱱ ᱦᱮᱡ ᱟᱠᱟᱱ, ᱫᱷᱟᱱᱵᱟᱫᱽ ᱠᱷᱚᱱ ᱵᱚᱱ ᱦᱮᱡ ᱟᱠᱟᱱ, ᱫᱩᱢᱠᱟ ᱠᱷᱚᱱ ᱵᱚᱱ ᱦᱮᱡ ᱟᱠᱟᱱ, ᱫᱮᱣᱜᱷᱚᱨ ᱠᱷᱚᱱ ᱵᱚᱱ ᱦᱮᱡ ᱟᱠᱟᱱ, ᱡᱟᱢᱛᱟᱲᱟ, ᱯᱟᱠᱩᱲ, ᱡᱟᱦᱟᱸ ᱠᱷᱚᱱ ᱵᱚᱱ ᱦᱮᱡ ᱟᱠᱟᱱᱟ, ᱡᱚᱛᱚ ᱦᱚᱲᱟᱜ ᱫᱟᱭᱤᱛᱛᱚ ᱵᱮᱱᱟᱜ ᱠᱟᱱᱟ ᱡᱮ ᱟᱵᱚ ᱢᱤᱫᱴᱮᱡ ᱰᱮᱴ ᱵᱚᱱ ᱛᱟᱭ ᱢᱟ, ᱚᱱᱟ ᱰᱮᱴ ᱨᱮᱵᱚᱱ ᱛᱟᱭ ᱠᱟᱛᱮ ᱡᱚᱛᱚ ᱡᱟᱭᱜᱟ ᱠᱷᱚᱱ ᱡᱮᱢᱚᱱ ᱜᱟᱫᱟᱞ ᱜᱟᱫᱟᱞ ᱦᱚᱲ ᱵᱚᱱ ᱦᱤᱡᱩᱜ ᱢᱟ ᱟᱨ ᱱᱚᱣᱟ ᱢᱚᱫᱷᱩᱯᱩᱨ ᱚᱱᱩᱢᱚᱱᱰᱚᱞ ᱯᱟᱛᱟ ᱫᱤᱠᱟᱨ ᱵᱚᱱ ᱜᱷᱮᱨᱟᱣ ᱢᱟ ᱟᱨ ᱚᱱ ᱫᱟ ᱥᱯᱚᱴ ᱚᱠᱚᱭ ᱠᱟᱱᱟ ᱠᱚ ᱚᱵᱷᱤᱭᱩᱠᱛ, ᱩᱱᱠᱩ ᱵᱚᱱ ᱥᱟᱵ ᱠᱟᱛᱮ ᱡᱮᱢᱚᱱ ᱩᱱᱠᱩ ᱥᱟᱡᱟ ᱠᱚ ᱮᱢ, ᱱᱚᱣᱟ ᱞᱟᱹᱜᱤᱫ ᱵᱚᱱ ᱯᱨᱟᱣᱫᱷᱟᱱᱟ᱾ ᱛᱮᱦᱮᱧ ᱪᱟᱞᱟᱣ ᱠᱟᱛᱮ ᱡᱮᱞ ᱨᱮᱢ ᱪᱟᱞᱟᱜ ᱜᱮᱭᱟ ᱠᱤ ᱢᱮᱛᱟᱢᱟ, "ᱟᱯᱱᱮ ᱠᱭᱟ ᱠᱤᱭᱟ?" ᱱᱤᱛ ᱟᱵᱚ ᱪᱮᱛᱟᱱ ᱨᱮ ᱱᱚᱣᱟ ᱠᱚ ᱢᱮᱛᱟ ᱵᱚᱱᱟ, "ᱟᱯᱱᱮ ᱠᱭᱟ ᱦᱟᱢᱠᱳ ᱡᱟᱱᱠᱟᱨᱤ ᱫᱤᱭᱟ?" ᱱᱤᱛ ᱫᱷᱟᱹᱵᱤᱡ ᱠᱷᱚᱱ ᱫᱚ ᱵᱟᱹᱧ ᱟᱱᱫᱳᱞᱚᱱ ᱫᱟ, ᱠᱟᱹᱭ ᱵᱟᱲᱟ ᱵᱟᱲᱟ ᱟᱱᱫᱳᱞᱚᱱ ᱠᱟᱛᱮ ᱱᱤᱛ ᱫᱷᱟᱹᱵᱤᱡ ᱡᱤᱭᱟᱹᱣ ᱠᱟᱱᱟ᱾ ᱥᱤᱮᱱᱴᱤ ᱮᱥᱯᱤᱴᱤ ᱮᱠᱴ ᱨᱮᱱᱟᱜ ᱟᱱᱫᱳᱞᱚᱱ ᱛᱤᱨᱮ ᱟᱵᱚ ᱚᱱᱟ ᱨᱚᱜᱷᱩᱣᱟᱨ ᱥᱚᱨᱠᱟᱨ ᱮ ᱪᱷᱮᱲᱪᱷᱟᱲ ᱞᱮᱫᱟ 2015-16 ᱨᱮ, ᱩᱱ ᱛᱤᱥ ᱟᱱᱫᱳᱞᱚᱱ ᱵᱤᱱᱟᱹ ᱡᱟᱱᱠᱟᱨᱤ, ᱯᱨᱚᱥᱟᱥᱚᱱᱤᱠ ᱡᱟᱱᱠᱟᱨᱤ ᱵᱟᱢ ᱮᱢᱟᱭᱟ ᱟᱨ ᱡᱟᱦᱟᱱᱟᱜ ᱡᱤᱱᱤᱥ ᱮᱢ ᱪᱤᱠᱟᱹᱭ ᱛᱚᱵᱮ ᱩᱯᱚᱨ ᱛᱮ ᱟᱵᱚ ᱚᱱᱟ ᱛᱮᱦᱮᱧ ᱟᱱᱫᱳᱞᱚᱱ ᱵᱚᱱ ᱠᱷᱟᱲᱟᱣ ᱠᱟᱜ, ᱛᱮᱦᱮᱧ ᱱᱩᱠᱩ ᱪᱮᱛᱟᱱ ᱨᱮ ᱟᱨᱦᱚᱸ ᱢᱤᱫᱴᱮᱱ ᱠᱮᱥ ᱦᱩᱭᱩᱜᱼᱟ, ᱡᱟᱦᱟᱸ ᱫᱚ ᱵᱟᱥᱛᱚᱵᱤᱠᱚᱛᱟ ᱠᱟᱱᱟ᱾ ᱟᱨ ᱟᱵᱚᱣᱟᱜ ᱱᱚᱣᱟ ᱚᱠᱟ ᱞᱟᱹᱲᱦᱟᱹᱭ ᱠᱟᱱᱟ, ᱟᱵᱚᱣᱟᱜ ᱱᱚᱣᱟ ᱞᱟᱹᱲᱦᱟᱹᱭ ᱠᱚ ᱠᱚᱢᱡᱳᱨᱟ᱾ ᱟᱫᱚ ᱚᱱᱟ ᱤᱭᱟᱹᱛᱮ ᱤᱧ ᱱᱤᱭᱟᱹᱜᱤᱧ ᱢᱮᱱᱟ, ᱡᱚᱛᱚ ᱱᱤᱭᱟᱹ ᱴᱷᱮᱱ ᱜᱮ ᱤᱧᱟᱹᱜ ᱢᱤᱫᱴᱮᱱ ᱵᱮᱠᱛᱤᱜᱚᱛ ᱨᱟᱭ ᱠᱟᱱᱟ, ᱚᱱᱟ ᱫᱚ ᱟᱞᱚᱯᱮ ᱢᱮᱱᱟ ᱵᱚᱞᱮ ᱟᱭᱟᱜ ᱰᱤᱥᱤᱡᱚᱱ ᱮᱢ ᱮᱫᱟ᱾ ᱤᱧᱟᱹᱜ ᱵᱮᱠᱛᱤᱜᱚᱛ ᱚᱠᱟ ᱡᱟᱱᱠᱟᱨᱤ ᱢᱮᱱᱟᱜᱼᱟ, ᱤᱧᱟᱹᱜ ᱚᱠᱟ ᱯᱟᱹᱦᱤᱞ ᱠᱷᱚᱱ ᱚᱠᱟ ᱤᱧ ᱚᱱᱩᱵᱷᱚᱵ ᱢᱮᱱᱟᱜ ᱛᱤᱧᱟᱹ, ᱚᱱᱟᱧ ᱥᱮᱭᱟᱨ ᱮᱫᱟ ᱡᱮ ᱟᱵᱚᱣᱟᱜ ᱚᱠᱟ ᱨᱮ ᱤᱭᱟᱹᱛᱮ ᱛᱮᱦᱮᱧ ᱱᱤᱛᱚᱜ ᱢᱚᱬᱮ ᱦᱚᱲ ᱛᱮ ᱵᱚᱱ ᱨᱮᱞᱤᱭᱟ, ᱢᱚᱬᱮ ᱦᱚᱲ ᱛᱮ ᱱᱚᱣᱟ ᱛᱷᱟᱱᱟ ᱵᱚᱱ ᱜᱷᱮᱨᱟᱣᱟ, ᱛᱮᱦᱮᱧ ᱮᱥᱰᱤᱳ ᱵᱚᱱ ᱜᱷᱮᱨᱟᱣᱮᱭᱟ, ᱵᱟᱝ ᱦᱩᱭ ᱫᱟᱲᱮᱭᱟᱜᱼᱟ᱾ ᱟᱵᱚ ᱩᱱᱠᱩ ᱠᱚ ᱥᱚᱵᱚᱠ ᱥᱤᱠᱷᱟᱣ ᱞᱟᱹᱜᱤᱫ, ᱩᱱᱠᱩ ᱡᱩᱫᱤ ᱠᱚ ᱵᱟᱲᱟᱭᱟ ᱱᱚᱰᱮ ᱟᱯᱮᱨᱮᱱ ᱢᱚᱱᱛᱨᱤ ᱦᱟᱯᱤᱡᱩᱞ ᱦᱟᱥᱟᱱ, ᱱᱚᱰᱮ ᱢᱚᱱᱛᱨᱤ ᱱᱤᱛ ᱦᱚᱸ ᱯᱟᱥᱮᱡ ᱚᱱᱛᱮ ᱜᱮ ᱦᱤᱡᱩᱜ ᱠᱟᱱ ᱛᱟᱦᱮᱸ, ᱚᱱᱛᱮ ᱨᱮᱧ ᱧᱮᱞ ᱞᱮᱫᱮᱭᱟ᱾ ᱛᱤᱦᱤᱧ ᱢᱤᱫ ᱜᱷᱟᱹᱲᱤᱡ ᱱᱚᱰᱮ ᱵᱚᱲᱚ ᱢᱚᱛᱚ ᱟᱯᱮ ᱧᱮᱧᱮᱞ ᱵᱟᱭ ᱦᱮᱡ ᱫᱟᱲᱮᱭᱟᱫᱟ᱾ ᱢᱤᱫ ᱫᱤᱱ ᱦᱚᱸ ᱯᱟᱥᱮᱡ ᱟᱯᱮ ᱧᱮᱯᱮᱞ ᱦᱚᱸ ᱵᱟᱭ ᱦᱮᱡ ᱠᱟᱱᱟ᱾ ᱟᱯᱮ ᱠᱚ ᱫᱟᱞ ᱠᱟᱛᱮ ᱦᱮᱡ ᱠᱟᱱᱟᱭ, ᱞᱮᱠᱤᱱ ᱤᱞᱮᱠᱥᱚᱱ ᱡᱚᱠᱷᱚᱱ ᱪᱮᱫ ᱢᱮᱱᱟ, "ᱦᱟᱢ ᱟᱭ, ᱦᱟᱢ ᱱᱤᱛ ᱛᱚ ᱛᱚᱨ ᱱᱤᱛ ᱵᱮᱴᱟ ᱞᱟᱹᱜᱤᱫ, ᱦᱟᱢᱟᱨ ᱵᱟᱯᱟ ᱫᱚ ᱛᱚᱨᱟ ᱫᱷᱚᱨᱚᱢ ᱭᱟᱣᱟ ᱦᱮᱞᱳ, ᱦᱟᱢ ᱱᱤᱛ ᱛᱚ ᱰᱷᱮᱨᱤ ᱫᱤᱱ ᱥᱟᱢ ᱥᱚᱢᱵᱚᱱ ᱪᱷᱳ, ᱟᱨ ᱥᱟᱵ ᱛᱚ ᱦᱟᱢ ᱱᱤᱛ ᱞᱟᱜᱚ, ᱵᱷᱳᱴ ᱤᱧ ᱯᱮ᱾" ᱟᱡ ᱛᱮ ᱧᱮᱞ ᱤᱫᱤ ᱞᱮᱫ ᱯᱮᱭᱟ᱾ ᱛᱮᱦᱮᱧ ᱦᱩᱫᱤᱥ ᱨᱮᱱᱟᱜ ᱥᱚᱢᱚᱭ ᱠᱟᱱᱟ᱾ ᱚᱱᱟᱛᱮᱧ ᱢᱮᱱᱫᱟ, ᱞᱟᱹᱲᱦᱟᱹᱭ ᱠᱷᱟᱱ ᱵᱚᱱ ᱱᱚᱝᱠᱟ ᱫᱚ ᱵᱟᱵᱚᱱ ᱞᱟᱹᱲᱦᱟᱹᱭᱟ, ᱟᱨ ᱯᱟᱨ ᱨᱮᱭᱟᱜ ᱵᱚᱱ ᱞᱟᱹᱲᱦᱟᱹᱭᱟ᱾ ᱥᱚᱨᱠᱟᱨ ᱥᱟᱞᱟᱜ ᱵᱚᱱ ᱞᱟᱹᱲᱦᱟᱹᱭ ᱠᱟᱱᱟ, ᱤᱧ ᱞᱟᱹᱭ ᱯᱮ ᱠᱟᱱᱟ, ᱩᱱᱠᱩ ᱫᱤᱠᱩ ᱥᱟᱞᱟᱜ ᱫᱚ ᱵᱟᱝ᱾ ᱩᱱᱠᱩ ᱫᱤᱠᱩᱣᱟᱜ ᱥᱚᱝᱨᱚᱠᱷᱚᱱ ᱫᱚ ᱱᱚᱰᱮ ᱩᱱᱠᱩ ᱥᱚᱨᱠᱟᱨ ᱥᱟᱞᱟᱜ ᱢᱮᱱᱟᱜᱼᱟ, ᱱᱚᱰᱮ ᱢᱚᱱᱛᱨᱤ ᱥᱚᱝᱨᱚᱠᱷᱚᱱ ᱮᱢ ᱠᱟᱜ ᱠᱚᱣᱟ, ᱱᱚᱣᱟ ᱡᱷᱟᱲᱠᱷᱚᱸᱰ ᱫᱤᱥᱚᱢ ᱨᱮᱱ ᱢᱩᱠᱷᱭᱚᱢᱚᱱᱛᱨᱤ ᱥᱚᱝᱨᱚᱠᱷᱚᱱ ᱮᱢ ᱠᱟᱜ ᱠᱚᱣᱟ, ᱛᱚᱵᱮ ᱟᱱᱟᱜ ᱟᱯᱮ ᱪᱮᱛᱟᱱ ᱯᱟᱲᱟ ᱠᱚ ᱪᱟᱞᱟᱣ ᱠᱟᱜ, ᱵᱟᱝᱠᱷᱟᱱ ᱠᱚ ᱦᱤᱢᱢᱚᱛ ᱵᱟᱹᱱᱩᱜ ᱡᱮ ᱟᱯᱮ ᱠᱚ ᱫᱟᱞ ᱫᱟᱲᱮ ᱠᱮᱯᱮᱭᱟ᱾ ᱟᱫᱚ ᱚᱱᱟ ᱤᱭᱟᱹᱛᱮᱧ ᱢᱮᱱᱟ, ᱡᱟᱦᱟᱸ ᱛᱮ ᱵᱟᱝ ᱥᱚᱢᱚᱭ ᱦᱟᱛᱟᱣ ᱠᱟᱛᱮ ᱥᱚᱢᱚᱭ ᱟᱹᱰᱤ ᱜᱟᱱ ᱦᱩᱭ ᱪᱟᱞᱟᱣ ᱠᱟᱱᱟ᱾ ᱟᱫᱚ ᱤᱧ ᱡᱚᱛᱚ ᱱᱤᱭᱟᱹ ᱜᱮ ᱜᱩᱡᱟᱨᱤᱥ ᱢᱟᱹᱡᱷᱤ ᱵᱟᱵᱟ ᱴᱷᱮᱱ ᱤᱧ ᱟᱨᱫᱟᱥᱟ ᱡᱮ ᱟᱢ ᱱᱚᱣᱟ ᱥᱚᱢᱚᱭ ᱢᱤᱫᱴᱮᱱ ᱛᱟᱭ ᱛᱟᱵᱚᱱ ᱯᱮ, ᱚᱱᱠᱟ ᱥᱚᱢᱚᱭ ᱛᱟᱭ ᱛᱟᱵᱚᱱ ᱯᱮ, ᱟᱨ ᱡᱚᱛᱚ ᱫᱤᱥᱚᱢ ᱨᱮᱱ ᱰᱷᱟᱹᱨᱣᱟᱹ ᱫᱟ, ᱡᱚᱵ ᱛᱟᱠ ᱟᱵᱚ ᱦᱚᱲᱢᱚ ᱤᱭᱟᱹ ᱠᱟᱱᱟ, ᱦᱚᱲ ᱦᱚᱲᱢᱚ ᱫᱚ ᱩᱱᱨᱮ ᱞᱚᱞᱚᱜᱼᱟ, ᱛᱤᱨᱮ ᱟᱛᱳ ᱴᱚᱞᱟ ᱨᱮ, ᱦᱟᱹᱴᱭᱟᱹ ᱨᱮ, ᱧᱮᱧᱮᱞ ᱨᱮ, ᱡᱩᱫᱤ ᱴᱟᱢᱟᱠ, ᱥᱟᱠᱣᱟ ᱴᱟᱢᱟᱠ ᱵᱟᱝ ᱥᱟᱰᱮᱜᱼᱟ ᱟᱨ ᱱᱚᱣᱟ ᱥᱟᱨᱡᱚᱢ ᱰᱷᱟᱹᱨᱣᱟᱹ ᱟᱨ ᱢᱟᱛᱠᱚᱢ ᱰᱷᱟᱹᱨᱣᱟᱹ ᱵᱟᱝ ᱟᱹᱪᱩᱨᱟ, ᱛᱚᱵ ᱛᱚᱠ ᱦᱚᱲᱟᱜ ᱦᱚᱲᱢᱚ ᱨᱮ ᱢᱟᱭᱟᱝ ᱵᱟᱝ ᱞᱚᱞᱚᱜᱼᱟ᱾ ᱟᱫᱚ ᱚᱱᱟ ᱤᱭᱟᱹ ᱜᱤᱧ ᱢᱮᱱᱟ, ᱱᱤᱭᱟᱹ ᱠᱚ ᱠᱟᱹᱴᱤᱡ ᱢᱟᱨᱟᱝ ᱢᱮᱱ ᱠᱟᱛᱮ, ᱠᱟᱛᱷᱟ ᱢᱮᱱ ᱠᱟᱛᱮ ᱤᱧᱟᱹᱜ ᱠᱟᱛᱷᱟᱧ ᱢᱩᱪᱟᱹᱫ ᱛᱟᱵᱚᱱᱟ᱾ ᱵᱚᱞᱮ ᱱᱤᱭᱟᱹ ᱜᱮ ᱤᱧᱟᱹᱜ ᱨᱟᱭ ᱛᱟᱦᱮᱱᱟ, ᱡᱮᱢᱚᱱ ᱱᱚᱣᱟ ᱠᱚ ᱰᱷᱮᱨ ᱵᱚᱱ ᱤᱭᱟᱹ, ᱱᱤᱭᱟᱹ ᱠᱟᱛᱷᱟ ᱠᱚ ᱢᱮᱱ ᱠᱟᱛᱮ ᱜᱮ ᱫᱚᱦᱲᱟ ᱡᱚᱛᱚ ᱦᱚᱲ ᱠᱚ ᱦᱩᱞ ᱡᱚᱦᱟᱨ ᱥᱟᱶᱛᱮ ᱤᱧᱟᱹᱜ ᱠᱟᱛᱷᱟᱧ ᱢᱩᱪᱟᱹᱫᱟ᱾ ᱟᱹᱰᱤ ᱟᱹᱰᱤ ᱥᱟᱨᱦᱟᱣ ᱠᱚ ᱡᱚᱛᱚ ᱠᱚ ᱡᱚᱦᱟᱨ᱾